ᱪᱚᱞ ᱥᱟᱠᱚᱢ ᱥᱤᱸᱫᱩᱨ ᱫᱚ ᱵᱟᱹᱧ ᱟᱬᱜᱚ ᱞᱚᱴᱚᱢ ᱦᱚᱪᱚ ᱟᱵᱮᱱᱟ᱾ ᱵᱟᱵᱟ᱾ ᱳᱭ ᱵᱟᱹᱦᱩ, ᱟᱵᱮᱱ ᱵᱮᱱ ᱧᱮᱞᱮᱫ ᱜᱮᱭᱟ, ᱚᱲᱟᱜ ᱨᱮ ᱢᱤᱫᱴᱟᱝ ᱮᱨᱟ ᱛᱟᱦᱮᱱ ᱛᱩᱞᱩᱡ ᱢᱟᱨᱥᱟᱞ ᱵᱮᱴᱟ ᱟᱨ ᱢᱤᱫ ᱠᱩᱲᱤ ᱵᱟᱯᱞᱟᱭᱮᱱᱟ ᱢᱮᱱᱛᱮ ᱩᱱᱤᱭᱟᱜ ᱥᱟᱠᱚᱢ ᱥᱤᱸᱫᱩᱨ ᱤᱬᱤᱡ ᱜᱤᱰᱤ ᱥᱟᱱᱟᱭᱮᱫ ᱵᱮᱱᱟ? ᱵᱟᱝ ᱵᱟᱵᱟ, ᱚᱱᱠᱟᱱ ᱠᱟᱛᱷᱟ ᱫᱚ ᱟᱞᱚᱵᱤᱱ ᱞᱟᱹᱭᱟ᱾ ᱵᱟᱹᱦᱩᱭᱳ, ᱱᱩᱱ ᱢᱟᱨᱟᱝ ᱵᱟᱹᱲᱤᱡ ᱫᱚ ᱛᱤᱥ ᱠᱷᱟᱱ ᱛᱤᱥ ᱨᱮᱦᱚᱸ ᱟᱞᱚᱵᱤᱱ ᱠᱟᱹᱢᱤᱭᱟ ᱵᱟᱵᱟ᱾ ᱛᱤᱥ ᱦᱚᱸ ᱟᱞᱚᱵᱤᱱ ᱠᱟᱹᱢᱤᱭᱟ᱾ ᱳᱭᱳ, ᱟᱯᱮ ᱥᱟᱱᱟᱢ ᱠᱚ ᱢᱤᱫ ᱫᱤᱱ ᱦᱤᱞᱳᱜ ᱤᱧ ᱥᱩᱨ ᱨᱮᱯᱮ ᱦᱮᱡ ᱞᱮᱱᱟ᱾ ᱵᱟᱵᱟ᱾ ᱟᱯᱮ ᱥᱟᱱᱟᱢ ᱠᱚ ᱤᱧ ᱥᱟᱶ ᱨᱮᱯᱮ ᱛᱟᱦᱮᱸ ᱠᱟᱱᱟ᱾ ᱤᱧᱤᱡ ᱜᱟᱛᱮ ᱡᱚᱴᱟᱣ ᱵᱮᱥᱤ, ᱟᱡᱤᱡ ᱮᱨᱟ ᱵᱟᱹᱛᱤ, ᱟᱨ ᱟᱹᱠᱤᱱᱟᱜ ᱛᱤᱛᱮ ᱚᱢᱚᱱ ᱦᱟᱨᱟ ᱟᱠᱟᱱ ᱢᱟᱨᱥᱟᱞ ᱵᱮᱴᱟ, ᱛᱤᱱᱟᱹᱜ ᱵᱟᱵᱟ ᱵᱟᱵᱟ ᱢᱮᱱ ᱠᱟᱛᱮ ᱱᱚᱣᱟ ᱤᱧᱟᱹᱜ ᱠᱚᱲᱟᱢ ᱠᱚᱞᱮ ᱨᱮᱭ ᱠᱩᱠᱩᱡ ᱪᱟᱯᱟᱲᱚᱜ ᱠᱟᱱ ᱛᱟᱦᱮᱸᱫ᱾ ᱢᱮᱱᱠᱷᱟᱱ ᱚᱠᱟ ᱥᱮᱱᱟᱜ ᱞᱚᱞᱚ ᱦᱚᱭ ᱛᱮᱪᱚ ᱫᱷᱩᱸᱫ ᱜᱮ ᱠᱩᱦᱲᱟᱹ ᱫᱷᱩᱣᱟᱹ ᱤᱧᱟᱹᱜ ᱢᱮᱫ ᱥᱟᱢᱟᱝ ᱨᱮ ᱠᱩᱦᱲᱟᱹ ᱯᱟᱥᱱᱟᱣ ᱮᱱᱟ᱾ ᱟᱨ ᱚᱱᱟ ᱠᱩᱦᱲᱟᱹ ᱫᱷᱩᱣᱟᱹ ᱨᱮ ᱢᱤᱢᱤᱫᱴᱟᱝ ᱛᱤᱧ ᱟᱫ ᱥᱟᱹᱨᱤ ᱤᱫᱤᱭᱮᱫ ᱠᱚᱣᱟ ᱤᱧᱤᱡ ᱟᱯᱱᱟᱨ ᱟᱠᱟᱱ ᱦᱚᱲ ᱠᱚ᱾ ᱵᱟᱵᱟ᱾ ᱦᱳᱭ ᱭᱟ ᱵᱟᱹᱦᱩ᱾ ᱛᱚᱵᱮ ᱠᱷᱟᱱ ᱞᱟᱹᱭ ᱢᱮ ᱵᱟᱵᱟ, ᱛᱚᱵᱮ ᱠᱷᱟᱱ ᱱᱤᱛᱚᱜ ᱞᱟᱹᱭ ᱢᱮ, ᱰᱚᱜᱚᱨ ᱫᱚ ᱚᱠᱚᱭᱟᱜ ᱦᱤᱨᱟᱹ ᱨᱮ ᱛᱟᱦᱮᱱᱟ? ᱟᱨ ᱚᱠᱚᱭ ᱥᱟᱶᱛᱮ, ᱚᱠᱚᱭ ᱥᱟᱶᱛᱮ ᱱᱚᱣᱟ ᱵᱟᱹᱠᱤ ᱡᱤᱵᱚᱱ ᱫᱚ ᱥᱩᱠ ᱛᱮ ᱠᱷᱟᱸᱰᱟᱣ ᱛᱟᱭᱟ? ᱛᱟᱦᱮᱱᱟᱭ, ᱦᱚᱸ ᱛᱟᱦᱮᱱᱟᱭ᱾ ᱵᱟᱵᱟ᱾ ᱱᱚᱣᱟ ᱚᱲᱟᱜ ᱨᱤᱱᱤᱡ ᱵᱟᱹᱦᱩ ᱠᱤᱢᱤᱱ ᱱᱚᱣᱟ ᱚᱲᱟᱜ ᱨᱮᱜᱮᱭ ᱛᱟᱦᱮᱱᱟ᱾ ᱱᱩᱭ ᱱᱟᱨᱟᱱ ᱦᱟᱸᱥᱫᱟ ᱚᱲᱟᱜ ᱨᱮᱜᱮᱭ ᱛᱟᱦᱮᱱᱟ᱾ ᱵᱟᱵᱟ᱾ ᱟᱭᱳ ᱵᱟᱹᱦᱩ᱾ ᱛᱤᱦᱤᱧ ᱢᱟᱨᱥᱟᱞ ᱵᱮᱴᱟ ᱟᱭᱳ ᱵᱟᱵᱟ ᱮᱨᱟᱭ ᱧᱟᱢᱟᱱ ᱠᱷᱟᱱ, ᱟᱵᱚ ᱠᱚ ᱵᱟᱹᱜᱤ ᱦᱚᱴᱚ ᱠᱟᱛᱮ, ᱱᱚᱣᱟ ᱚᱲᱟᱜ ᱫᱩᱣᱟᱹᱨ ᱵᱟᱹᱜᱤ ᱠᱟᱛᱮ ᱥᱩᱫᱟᱹᱭ ᱫᱤᱱ ᱞᱟᱹᱜᱤᱫ ᱮ ᱚᱰᱚᱠ ᱥᱮᱱᱚᱜᱼᱟ ᱵᱟᱵᱟ᱾ ᱢᱮᱱᱠᱷᱟᱱ ᱟᱡ ᱡᱟᱱᱟᱢ ᱟᱯᱟᱛᱤᱧ ᱵᱟᱝ ᱠᱟᱱ ᱨᱮᱦᱚᱸ, ᱢᱟᱨᱥᱟᱞ ᱫᱚ ᱤᱧᱤᱡ ᱡᱟᱱᱟᱢ ᱦᱚᱯᱚᱱ ᱠᱟᱱᱟᱭ᱾ ᱦᱳᱭ ᱭᱳ, ᱢᱟᱨᱥᱟᱞ ᱫᱚ ᱤᱧᱤᱡ ᱢᱟᱨᱟᱝ ᱦᱚᱯᱚᱱ ᱢᱮᱱᱛᱮᱜᱤᱧ ᱢᱟᱱᱟᱣ ᱵᱟᱛᱟᱣ ᱞᱮᱫᱮᱭᱟ᱾ ᱛᱤᱱᱟᱹᱜ ᱤᱧ ᱠᱩᱥᱤᱭᱟᱭ ᱠᱟᱱ ᱛᱟᱦᱮᱸᱫ, ᱛᱤᱱᱟᱹᱜ ᱤᱧ ᱥᱤᱵᱤᱞᱟᱭ ᱠᱟᱱ ᱛᱟᱦᱮᱸᱫ, ᱱᱚᱣᱟ ᱠᱟᱛᱷᱟ ᱫᱚ ᱞᱟᱹᱭ ᱠᱟᱛᱮ ᱟᱯᱮ ᱠᱚ ᱪᱤᱠᱟᱹ ᱡᱚᱠᱷᱚᱱ ᱟᱞᱮ ᱠᱚ ᱯᱟᱱᱛᱮ ᱠᱮᱫ ᱞᱮᱭᱟ, ᱟᱫᱚ ᱢᱤᱫ ᱫᱤᱱ ᱱᱚᱝᱠᱟ ᱜᱮ ᱯᱮᱭᱟ ᱠᱚᱲᱟ ᱢᱤᱫ ᱴᱷᱮᱱ ᱞᱮ ᱫᱩᱲᱩᱵ ᱟᱠᱟᱱᱟ᱾ ᱮᱠᱫᱚᱢ ᱯᱩᱞᱤᱥ ᱠᱚ ᱧᱮᱞ ᱧᱟᱢ ᱠᱮᱫ ᱞᱮᱭᱟ᱾ ᱯᱩᱞᱤᱥ ᱠᱚ ᱧᱮᱞ ᱧᱟᱢ ᱠᱮᱫ ᱞᱮᱠᱷᱟᱱ ᱟᱞᱮ ᱦᱚᱸᱞᱮ ᱧᱮᱞ ᱧᱟᱢ ᱠᱮᱫ ᱠᱚᱣᱟ᱾ ᱧᱮᱞ ᱧᱟᱢ ᱠᱮᱫ ᱠᱚᱣᱟᱞᱮ, ᱫᱚᱢᱮ ᱞᱮ ᱫᱟᱹᱲ ᱠᱮᱜᱼᱟ᱾ ᱟᱹᱠᱤᱱ ᱢᱤᱫ ᱥᱮᱱ ᱠᱤᱱ ᱫᱟᱹᱲ ᱠᱮᱜᱼᱟ, ᱤᱧ ᱢᱤᱫ ᱥᱮᱱ ᱤᱧ ᱫᱟᱹᱲ ᱠᱮᱜᱼᱟ᱾ ᱮᱠᱫᱚᱢ ᱠᱚ ᱠᱩᱫᱟᱹᱣ ᱠᱮᱫ ᱞᱮᱭᱟ, ᱠᱩᱫᱟᱹᱣ ᱠᱮᱫ ᱞᱮᱭᱟ ᱠᱚ᱾ ᱩᱱᱠᱤᱱ ᱫᱚ ᱠᱩᱫᱟᱹᱣ ᱥᱮᱴᱮᱨ ᱠᱟᱛᱮ ᱠᱚ ᱯᱷᱟᱭᱨᱤᱝ ᱜᱚᱡ ᱠᱮᱫ ᱠᱤᱱᱟ᱾ ᱤᱧ ᱦᱚᱸᱠᱚ ᱠᱩᱫᱟᱹᱣ ᱠᱟᱫᱤᱧᱟ, ᱠᱩᱫᱟᱹᱣ ᱠᱟᱫᱤᱧᱟ ᱠᱚ, ᱤᱧ ᱦᱚᱸᱠᱚ ᱯᱷᱟᱭᱨᱤᱝ ᱞᱤᱫᱤᱧᱟ᱾ ᱱᱚᱜᱼᱚ ᱱᱚᱝᱠᱟ ᱧᱚᱜ ᱮᱱᱟ, ᱱᱚᱜᱼᱚ ᱱᱚᱝᱠᱟ ᱛᱮ ᱜᱩᱞᱤ ᱯᱟᱨᱚᱢ ᱮᱱᱟ᱾ ᱱᱚᱝᱠᱟ ᱛᱮ ᱯᱟᱨᱚᱢ ᱮᱱᱟ, ᱤᱧ ᱫᱚ ᱵᱟᱹᱧ ᱵᱟᱡᱟᱣ ᱞᱮᱱᱟ᱾ ᱵᱟᱹᱧ ᱵᱟᱡᱟᱣ ᱞᱮᱱᱟ, ᱟᱫᱚᱧ ᱫᱟᱹᱲ ᱠᱮᱫᱟ, ᱫᱟᱹᱲ ᱠᱮᱫ, ᱮᱠᱫᱚᱢ ᱫᱟᱹᱲ ᱠᱮᱫ, ᱢᱩᱪᱟᱹᱫ ᱨᱮ ᱟᱯᱮ ᱚᱲᱟᱜ ᱚᱱᱟ ᱥᱤᱞᱯᱤᱧ ᱠᱚᱬ ᱨᱤᱧ ᱩᱠᱩᱭᱮᱱᱟ᱾ ᱟᱫᱚ ᱟᱯᱮ ᱚᱲᱟᱜ ᱚᱱᱟ ᱥᱤᱞᱯᱤᱧ ᱠᱚᱬ ᱨᱮ ᱩᱠᱩ ᱠᱟᱛᱮ ᱱᱚᱝᱠᱟᱧ ᱛᱷᱤᱨ ᱠᱟᱱᱟ᱾ ᱟᱫᱚ ᱩᱱᱤ ᱟᱢ ᱵᱟᱵᱟ ᱦᱮᱡ ᱧᱟᱢ ᱠᱮᱫᱤᱧᱟ, ᱟᱫᱚᱭ ᱢᱮᱛᱟᱹᱧ ᱠᱟᱱᱟ, "ᱮᱭ, ᱚᱠᱚᱭ ᱠᱟᱱᱟᱢ?" ᱟᱫᱚᱧ ᱢᱮᱛᱟᱭ ᱠᱟᱱᱟ, "ᱤᱧ ᱫᱚ ᱠᱟᱹᱞᱩ᱾" ᱠᱟᱹᱞᱩ? ᱦᱚᱸ, ᱤᱧ ᱫᱚ ᱠᱟᱹᱞᱩ, ᱟᱹᱰᱤ ᱨᱮᱸᱜᱮᱡ ᱜᱤᱫᱽᱨᱟᱹ ᱠᱟᱹᱱᱟᱹᱧ᱾ ᱟᱫᱚ ᱡᱚᱠᱷᱚᱱ ᱨᱮᱸᱜᱮᱡ ᱜᱤᱫᱽᱨᱟᱹᱧ ᱞᱟᱹᱭ ᱮᱱᱟ, ᱟᱢ ᱵᱟᱵᱟ ᱫᱚ ᱫᱟᱠᱟᱭ ᱮᱢᱟᱫᱤᱧᱟ᱾ ᱟᱫᱚ ᱤᱧ ᱦᱚᱸᱧ ᱫᱟᱹᱲ ᱞᱟᱜᱟ ᱞᱮᱱ ᱛᱟᱦᱮᱸᱫ, ᱵᱩᱡᱷᱟᱹᱣ, ᱱᱩᱱᱟᱹᱜ ᱜᱟᱱ ᱫᱟᱠᱟᱧ ᱡᱚᱢ ᱠᱟᱫᱟ᱾ ᱟᱫᱚ ᱫᱟᱠᱟ ᱡᱚᱢ ᱦᱩᱭ ᱠᱟᱛᱮ ᱱᱚᱝᱠᱟᱧ ᱛᱷᱤᱨ ᱠᱟᱱᱟ᱾ ᱟᱫᱚ ᱩᱱ ᱡᱚᱠᱷᱚᱱ ᱟᱫᱚ ᱟᱢ ᱵᱟᱵᱟᱭ ᱢᱮᱛᱟᱹᱧ ᱠᱟᱱᱟ, "ᱮ, ᱠᱟᱹᱞᱩ, ᱫᱟᱠᱟ ᱢᱟᱢ ᱡᱚᱢ ᱦᱩᱭ ᱠᱮᱜᱼᱟ, ᱟᱫᱚ ᱚᱠᱟ ᱥᱮᱫ ᱮᱢ ᱪᱟᱞᱟᱜᱼᱟ?" ᱟᱫᱚᱧ ᱞᱟᱹᱭᱟ, "ᱤᱧᱟᱹᱜ ᱢᱮᱫ ᱚᱠᱟ ᱥᱮᱫ, ᱞᱩᱛᱩᱨ ᱚᱠᱟ ᱥᱮᱫ ᱪᱟᱞᱟᱜᱼᱟ, ᱚᱱᱛᱮ ᱜᱤᱧ ᱪᱟᱞᱟᱜᱼᱟ᱾" ᱟᱫᱚᱭ ᱵᱩᱡᱷᱟᱹᱣ ᱧᱟᱢ ᱠᱮᱜᱼᱟ, ᱯᱟᱞᱮ ᱱᱩᱭ ᱫᱚ ᱚᱠᱚᱭ ᱦᱚᱸ ᱵᱟᱹᱱᱩᱜ ᱠᱚᱛᱟᱭ, ᱚᱲᱟᱜ ᱫᱩᱣᱟᱹᱨ ᱵᱟᱹᱱᱩᱜᱼᱟ ᱚᱱᱛᱮ᱾ ᱟᱫᱚ ᱞᱟᱹᱭᱟ, "ᱠᱟᱹᱞᱩ, ᱢᱤᱫᱴᱟᱝ ᱠᱟᱹᱢᱤ ᱢᱮ, ᱟᱢ ᱫᱚ ᱱᱚᱣᱟ ᱚᱲᱟᱜ ᱨᱮᱜᱮ ᱛᱟᱦᱮᱱ ᱢᱮ᱾" ᱟᱫᱚ ᱡᱚᱠᱷᱚᱱ ᱛᱟᱦᱮᱸ ᱠᱟᱛᱷᱟᱭ ᱞᱟᱹᱭ ᱠᱮᱜᱼᱟ, ᱤᱧ ᱫᱚ ᱨᱟᱹᱥᱠᱟᱹ ᱜᱮᱧ ᱵᱩᱡᱷᱟᱹᱣ ᱠᱮᱜᱼᱟ᱾ ᱟᱡ ᱢᱟ ᱮᱴᱟᱜ ᱥᱮᱫ ᱮ ᱠᱚᱭᱚᱜ ᱠᱟᱜᱼᱟ, ᱤᱧ ᱦᱚᱸ ᱱᱚᱝᱠᱟ ᱠᱚᱭᱚᱜ ᱠᱟᱛᱮᱧ ᱞᱟᱸᱫᱟ ᱧᱚᱜ ᱠᱮᱜᱼᱟ, ᱵᱩᱡᱷᱟᱹᱣ᱾ ᱟᱫᱚᱭ ᱞᱟᱹᱭᱟ, "ᱛᱟᱦᱮᱸ ᱥᱩᱢᱩᱝ ᱫᱚ ᱵᱟᱝᱟ, ᱟᱢ ᱫᱚ ᱜᱩᱛᱤ ᱞᱮᱠᱟ ᱛᱟᱦᱮᱱ ᱢᱮ᱾" ᱤᱱᱟᱹ ᱠᱷᱟᱱ ᱤᱧ ᱢᱟ ᱛᱟᱹᱦᱩ ᱡᱳᱨ ᱧᱚᱜ ᱛᱤᱧ ᱞᱟᱸᱫᱟ ᱜᱚᱫ ᱠᱟᱫᱟ᱾